ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱱᱟᱢ ᱠᱚ ᱥᱟᱢᱟᱝ ᱨᱮ ᱱᱤᱭᱟᱹ ᱞᱟᱦᱟ ᱫᱟᱸᱥᱟᱭ ᱤᱫᱤ ᱠᱟᱛᱮ ᱪᱤᱛᱟᱹᱨ ᱠᱚ ᱥᱟᱵ ᱨᱟᱠᱟᱵ ᱦᱩᱭ ᱟᱠᱟᱱᱟ᱾ ᱱᱤᱭᱟᱹ ᱵᱟᱨᱟᱜ ᱠᱟᱹᱢᱤ ᱦᱚᱨᱟ ᱫᱚ ᱦᱩᱭᱩᱜ ᱠᱟᱱᱟ ᱠᱟᱨᱟᱢ ᱤᱫᱤ ᱠᱟᱛᱮ᱾ ᱟᱨ ᱚᱱᱟ ᱞᱟᱹᱜᱤᱫ ᱛᱮᱜᱮ ᱛᱮᱦᱮᱧ ᱦᱮᱡ ᱦᱩᱭ ᱟᱠᱟᱱᱟ ᱯᱩᱨᱩᱞᱤᱭᱟᱹ ᱡᱮᱞᱟ, ᱯᱩᱨᱩᱞᱤᱭᱟᱹ ᱡᱮᱞᱟ ᱢᱟᱱᱵᱟᱡᱟᱨ 2 ᱵᱩᱲᱤᱵᱟᱫᱟ ᱜᱨᱟᱢ ᱯᱚᱧᱪᱟᱭᱮᱛ ᱨᱮᱱᱟᱜ ᱢᱤᱫ ᱟᱛᱳ ᱠᱟᱞᱟᱯᱚᱛᱤ᱾ ᱠᱟᱞᱟᱯᱚᱛᱤ ᱫᱚ ᱮᱠᱟᱞ ᱵᱟᱸᱠᱩᱲᱟ ᱟᱨ ᱯᱩᱨᱩᱞᱤᱭᱟᱹ ᱨᱮᱱᱟᱜ ᱵᱚᱰᱟᱨ ᱢᱤᱫ ᱟᱛᱳ ᱠᱟᱱᱟ᱾ ᱚᱱᱟ ᱟᱛᱳ ᱨᱮ ᱠᱟᱨᱟᱢ ᱨᱮᱱᱟᱜ ᱡᱟᱦᱟᱸ ᱠᱟᱹᱢᱤ ᱦᱚᱨᱟ ᱠᱚ ᱥᱟᱵ ᱟᱠᱟᱫ, ᱚᱱᱟ ᱨᱮᱱᱟᱜ ᱪᱤᱛᱟᱹᱨ ᱠᱚᱜᱮ ᱥᱟᱵ ᱨᱟᱠᱟᱵ ᱨᱮᱱᱟᱜ ᱠᱩᱨᱩᱢᱩᱴᱩ ᱦᱩᱭᱩᱜ ᱠᱟᱱᱟ᱾ ᱟᱫᱚ ᱛᱤᱦᱤᱧ ᱫᱚ ᱚᱱᱟ ᱨᱮᱱᱟᱜ ᱯᱳᱭᱞᱳ ᱫᱤᱱ, ᱯᱳᱭᱞᱳ ᱫᱤᱱ ᱠᱟᱨᱟᱢ ᱠᱚ ᱦᱟᱹᱨᱟ, ᱱᱟᱭᱠᱮ ᱚᱲᱟᱜ ᱠᱷᱚᱱᱟᱜ ᱥᱟᱱᱟᱢ ᱞᱮᱠᱟᱱᱟᱜ ᱥᱟᱢᱟᱱ ᱠᱚ ᱟᱛᱮᱫ ᱥᱟᱹᱛ ᱥᱟᱯᱲᱟᱣ ᱠᱟᱛᱮᱫ ᱠᱟᱨᱢᱟᱴᱤ ᱠᱚ ᱠᱟᱨᱟᱢ ᱦᱟᱹᱨ ᱠᱟᱛᱮᱫ ᱛᱮᱦᱮᱧᱟᱜ ᱠᱟᱨᱟᱢ ᱨᱮᱱᱟᱜ ᱫᱤᱱ ᱠᱚ ᱮᱛᱚᱦᱚᱵ ᱞᱟᱹᱜᱤᱫ᱾ ᱟᱫᱚ ᱚᱱᱟ ᱨᱮᱱᱟᱜ ᱪᱤᱛᱟᱹᱨ ᱠᱚᱜᱮ ᱫᱷᱟᱯ ᱠᱮ ᱫᱷᱟᱯ ᱟᱯᱮ ᱠᱚ ᱥᱟᱢᱟᱝ ᱨᱮ ᱥᱚᱫᱚᱨ ᱦᱩᱭᱩᱜᱼᱟ᱾ ᱛᱮᱦᱮᱧᱟᱜ ᱫᱤᱱ ᱨᱮᱫᱚ ᱠᱟᱨᱟᱢ ᱦᱟᱹᱨ ᱨᱮᱱᱟᱜ ᱪᱤᱛᱟᱹᱨ ᱠᱚ ᱥᱟᱵ ᱥᱚᱫᱚᱨ ᱦᱩᱭᱩᱜ ᱠᱟᱱᱟ᱾ ᱟᱨ ᱱᱚᱰᱮᱱ ᱠᱚ ᱥᱟᱶᱛᱮ ᱠᱟᱹᱴᱤᱡ ᱨᱚᱯᱚᱲ ᱦᱩᱭᱩᱜᱼᱟ, ᱠᱩᱞᱤ ᱠᱚ ᱦᱩᱭᱩᱜᱼᱟ᱾ ᱟᱨ ᱛᱤᱥ ᱜᱮ ᱵᱟᱝ ᱠᱟᱨᱟᱢ ᱦᱩᱭᱩᱜ ᱠᱟᱱᱟ, ᱛᱤᱱ ᱫᱤᱱ ᱜᱮ ᱵᱟᱝ ᱛᱟᱭᱚᱢ ᱛᱮ ᱠᱟᱨᱟᱢ ᱠᱚ ᱵᱤᱫ ᱮᱫᱟ, ᱱᱚᱣᱟ ᱠᱚᱨᱮᱱᱟᱜ ᱠᱟᱛᱷᱟ ᱠᱚᱦᱚᱸ ᱵᱚᱱ ᱠᱩᱞᱤ ᱠᱚᱣᱟ᱾ ᱟᱨ ᱚᱠᱟ ᱞᱮᱠᱟ ᱜᱮ ᱵᱟᱝ ᱥᱟᱯᱲᱟᱣ ᱠᱟᱱᱟ ᱠᱚ᱾ ᱛᱚ ᱮᱱᱠᱷᱟᱱ ᱛᱟᱭᱚᱢ ᱫᱟᱨᱟᱢ ᱪᱤᱛᱟᱹᱨ ᱠᱚᱦᱚᱸ ᱧᱮᱞ ᱞᱟᱹᱜᱤᱫ ᱛᱮ ᱥᱟᱱᱟᱢ ᱠᱚᱵᱚᱱ ᱱᱚᱣᱟ ᱥᱟᱹᱨᱤ ᱱᱤᱭᱩᱡᱽ ᱵᱚᱱ ᱯᱷᱳᱞᱳᱭ ᱢᱟ ᱟᱨ ᱥᱟᱶᱛᱮ ᱵᱚᱱ ᱛᱟᱦᱮᱱ ᱢᱟ᱾ ᱱᱚᱣᱟ ᱯᱨᱚᱛᱤ ᱵᱚᱪᱷᱚᱨ ᱨᱮ ᱰᱟᱠ ᱯᱚᱨᱚᱵᱽ ᱞᱮᱥᱟᱲᱦᱮᱫ ᱛᱮ ᱡᱟᱦᱟᱸ ᱡᱟᱣᱟ ᱠᱟᱨᱟᱢ ᱞᱮ ᱥᱟᱯᱲᱟᱣᱟ, ᱱᱚᱣᱟ ᱫᱚ ᱱᱮᱥ ᱫᱚ ᱫᱚᱨᱥᱚᱠ ᱠᱚᱴᱷᱮᱱ ᱱᱚᱣᱟ ᱜᱮ ᱟᱞᱮ ᱠᱟᱞᱟᱯᱚᱛᱤ ᱟᱹᱛᱩ ᱢᱟᱹᱡᱷᱤ ᱯᱟᱦᱴᱟ ᱠᱷᱚᱱ ᱥᱮ ᱟᱹᱛᱩ ᱥᱳᱞᱳ ᱟᱱᱟ ᱯᱟᱦᱴᱟ ᱠᱷᱚᱱ ᱱᱚᱣᱟ ᱜᱮ ᱢᱮᱱ ᱡᱮ ᱡᱟᱣ ᱥᱮᱨᱢᱟ ᱡᱟᱦᱟᱸᱭ ᱠᱚ ᱫᱚᱨᱥᱚᱠ ᱥᱮ ᱧᱮᱧᱮᱞᱤᱭᱟᱹ ᱠᱚ ᱠᱟᱞᱟᱯᱚᱛᱤ ᱨᱮᱱᱟᱜ ᱠᱟᱨᱟᱢ ᱯᱮ ᱧᱮᱞ ᱟᱠᱟᱫ ᱛᱟᱵᱚᱱᱟ ᱥᱮ ᱯᱮ ᱧᱮᱞ ᱟᱹᱜᱩ ᱟᱠᱟᱫᱟ, ᱚᱱᱟ ᱠᱷᱚᱱ ᱫᱚ ᱱᱮᱥ ᱫᱚ ᱟᱨᱦᱚᱸ ᱡᱟᱸᱠ ᱡᱚᱢᱚᱠ ᱠᱟᱨᱟᱢ ᱦᱩᱭᱩᱜᱼᱟ, ᱟᱹᱰᱤ ᱱᱟᱯᱟᱭ ᱦᱩᱭᱩᱜᱼᱟ᱾ ᱰᱟᱠ ᱯᱚᱨᱚᱵᱽ ᱨᱮ ᱱᱚᱜᱼᱚᱭ ᱰᱟᱠ ᱨᱮ ᱯᱟᱨᱚᱵᱽ ᱮᱫᱟᱞᱮ᱾ ᱰᱟᱠ ᱨᱮ ᱚᱱᱟ ᱫᱚ ᱫᱟᱸᱥᱟᱭ ᱵᱚᱸᱜᱟ ᱢᱩᱪᱟᱹᱫ᱾ ᱦᱮᱸ, ᱱᱚᱣᱟ ᱫᱚ ᱡᱟᱣᱟ ᱠᱟᱨᱟᱢ᱾ ᱡᱟᱣᱟ ᱠᱟᱨᱟᱢ᱾ ᱱᱚᱜᱼᱚᱭ ᱛᱚ ᱠᱟᱨᱢᱟᱭᱴᱤ ᱠᱚ ᱦᱟᱹᱨ ᱟᱹᱜᱩᱭᱮᱫᱟ᱾ ᱠᱟᱨᱢᱟᱭᱴᱤ ᱢᱟᱱᱮ ᱠᱩᱲᱤ ᱜᱤᱫᱽᱨᱟᱹ ᱠᱚ? ᱠᱩᱲᱤ ᱜᱤᱫᱽᱨᱟᱹ ᱠᱚ᱾ ᱟᱫᱚ ᱩᱱᱠᱩ ᱫᱚ ᱪᱮᱫ ᱞᱮᱠᱟᱱ ᱠᱩᱲᱤ ᱜᱤᱫᱽᱨᱟᱹ ᱠᱚ ᱦᱟᱹᱨ ᱫᱟᱠᱚ? ᱱᱩᱠᱩ ᱫᱚ ᱰᱟᱺᱜᱩᱣᱟᱹ ᱠᱚᱦᱚᱸ ᱡᱟᱶᱟᱭᱟᱱ ᱠᱚᱦᱚᱸ ᱡᱚᱛᱚ ᱞᱮᱠᱟᱱ ᱠᱚᱜᱮ ᱠᱚ ᱦᱟᱹᱨ ᱮᱫᱟ᱾ ᱟᱪᱪᱷᱟ᱾ ᱟᱫᱚ ᱯᱟᱞᱟᱣ ᱠᱚ ᱰᱟᱺᱜᱩᱣᱟᱹ ᱠᱚᱜᱮ᱾ ᱟᱫᱚ ᱩᱱᱠᱩ ᱫᱚ ᱜᱚᱲᱚ ᱥᱚᱯᱚᱦᱚᱫ ᱨᱮᱠᱚ ᱛᱟᱦᱮᱱᱟ, ᱩᱱᱠᱩ ᱡᱟᱶᱟᱭᱟᱱ ᱠᱚᱫᱚ᱾ ᱟᱪᱪᱷᱟ᱾ ᱟᱫᱚ ᱪᱮᱫ ᱞᱮᱠᱟ ᱠᱚ ᱱᱤᱭᱚᱢ ᱠᱟᱛᱮ ᱠᱚ ᱠᱟᱨᱟᱢ ᱠᱚ ᱦᱟᱹᱨᱟ, ᱚᱱᱟ ᱠᱟᱹᱴᱤᱡ ᱞᱟᱹᱭ ᱛᱟᱵᱚᱱ ᱢᱮ᱾ ᱱᱤᱭᱚᱢ ᱫᱚ ᱚᱱᱮ ᱛᱚ ᱦᱚᱸᱜᱼᱚᱭ ᱠᱚ ᱪᱟᱞᱟᱣᱮᱱᱟ, ᱵᱟᱹᱞᱤ ᱠᱚ ᱤᱭᱟᱹᱭᱟ, ᱨᱟᱠᱟᱵᱟᱠᱚ ᱫᱟᱹᱣᱲᱟᱹ ᱨᱮ, ᱟᱨ ᱠᱚ ᱦᱩᱲᱩ ᱜᱟᱹᱪᱷᱤ ᱠᱚ ᱵᱤᱫ ᱟᱜᱼᱟ, ᱡᱟᱦᱟᱸ ᱤᱛᱟᱹ ᱠᱚᱠᱚ ᱤᱫᱤᱭᱮᱫᱟ ᱚᱱᱟ ᱠᱚᱠᱚ ᱮᱨ ᱟᱜᱼᱟ, ᱟᱨ ᱠᱚ ᱟᱹᱜᱩᱭᱟ᱾ ᱤᱛᱟᱹ ᱫᱚ ᱛᱟᱦᱮᱱᱟ ᱢᱩᱜᱽ, ᱦᱚᱲᱮᱡ, ᱨᱟᱦᱮᱲ, ᱡᱚᱱᱰᱨᱟ, ᱡᱟ ᱡᱟᱵᱚᱛᱤ ᱜᱮ, ᱡᱚᱛᱚ ᱜᱮ᱾ ᱛᱩᱲᱤ ᱠᱚ᱾ ᱚᱢᱚᱱᱚᱜᱼᱟ ᱥᱮ ᱪᱮᱫ? ᱦᱮᱸ, ᱚᱢᱚᱱᱚᱜᱼᱟ᱾ ᱚᱢᱚᱱᱚᱜᱼᱟ, ᱫᱟᱹᱣᱲᱟᱹ ᱯᱮᱨᱮᱡ ᱦᱟᱸᱜ ᱚᱢᱚᱱᱚᱜᱼᱟ ᱮᱱ ᱦᱤᱞᱳᱜ ᱛᱮᱫᱚ᱾ ᱤᱛᱟ ᱦᱟᱨᱤ ᱛᱟ ᱱᱟᱱᱟ ᱛᱟᱨᱟ ᱱᱟ, ᱛᱟᱦᱟᱨᱤ ᱛᱟ ᱱᱟᱱᱟ ᱦᱚ᱾ ᱛᱟᱦᱟᱨᱤ ᱛᱟ ᱱᱟᱱᱟ ᱛᱟᱨᱟ ᱱᱟ, ᱱᱟ ᱱᱟᱱᱟ ᱡᱮ᱾ ᱤᱫᱟ ᱥᱮ ᱜᱚ ᱱᱟᱭᱠᱮ ᱵᱟᱵᱟ ᱡᱩᱲᱟ ᱯᱟᱹᱛᱤ ᱰᱟᱞᱟ ᱫᱚ᱾ ᱤᱫᱟ ᱥᱮ ᱜᱚ ᱱᱟᱭᱠᱮ ᱵᱟᱵᱟ ᱠᱩᱸᱫᱟᱹ ᱠᱤᱨᱮ ᱢᱟᱹᱪᱤ ᱫᱚ᱾ ᱤᱫᱟ ᱥᱮ ᱜᱚ ᱱᱟᱭᱠᱮ ᱟᱭᱳ ᱥᱚᱱᱟ ᱠᱤᱨᱮ ᱜᱩᱴᱤ᱾ ᱤᱭᱟᱹ ᱢᱤᱛᱚ ᱡᱟᱵᱚᱭᱟᱭᱚ ᱡᱩᱨᱟᱹ ᱵᱟᱹᱞᱤ ᱡᱟᱣ ᱠᱟᱨᱟᱢ ᱦᱟᱹᱨ᱾ ᱛᱟᱦᱟᱨᱤ ᱛᱟ ᱱᱟᱱᱟ ᱛᱟᱨᱟ ᱱᱟ, ᱛᱟᱦᱟᱨᱤ ᱛᱟ ᱱᱟᱱᱟ ᱦᱚ᱾ ᱛᱟᱦᱟᱨᱤ ᱛᱟ ᱱᱟᱱᱟ ᱛᱟᱨᱟ ᱱᱟ, ᱱᱟ ᱱᱟᱱᱟ ᱡᱮ᱾ ᱤᱫᱟ ᱥᱮ ᱜᱚ ᱱᱟᱭᱠᱮ ᱵᱟᱵᱟ ᱡᱩᱲᱟ ᱯᱟᱹᱛᱤ ᱰᱟᱞᱟ ᱫᱚ᱾ ᱱᱟᱭᱠᱮ ᱵᱟᱵᱟ ᱠᱩᱸᱫᱟᱹᱠᱤ ᱨᱮ ᱢᱟᱹᱪᱤ ᱫᱚ᱾ ᱫᱮᱥᱮ ᱜᱚ ᱱᱟᱭᱠᱮ ᱟᱭᱳ ᱥᱚᱱᱟᱠᱤ ᱨᱮ ᱜᱩᱴᱤ᱾ ᱤᱭᱟᱹ ᱢᱤᱛᱚ ᱡᱟᱵᱚᱭᱟᱭᱚ ᱡᱩᱨᱟᱹ ᱵᱟᱹᱞᱤ ᱡᱟᱣᱟ ᱠᱟᱨᱟᱢ ᱦᱟᱹᱨ᱾ ᱥᱮᱛᱟᱜ ᱠᱷᱚᱱ ᱢᱟᱱᱮ ᱩᱯᱟᱹᱥ ᱠᱟᱛᱮ ᱜᱮ ᱢᱮᱱᱟᱜ ᱞᱮᱭᱟ᱾ ᱛᱟᱨᱯᱚᱨᱮ ᱡᱚᱛᱚ ᱦᱚᱲ ᱦᱚᱦᱚ ᱡᱟᱣᱨᱟ ᱠᱟᱛᱮ ᱱᱟᱭᱠᱮ ᱚᱲᱟᱜ ᱞᱮ ᱦᱮᱡ ᱟᱠᱟᱱᱟ᱾ ᱟᱨ ᱦᱮᱡ ᱠᱟᱛᱮ ᱪᱷᱚᱸᱪ ᱪᱷᱚᱲᱟ ᱠᱟᱫᱟᱞᱮ, ᱥᱟᱹᱛ ᱠᱟᱱᱟᱞᱮ᱾ ᱟᱨ ᱚᱱᱟ ᱠᱚ ᱱᱟᱭᱠᱮ ᱚᱲᱟᱜ ᱠᱷᱚᱱ ᱞᱮ ᱟᱹᱜᱩ ᱠᱟᱫᱟ ᱰᱟᱞᱟ, ᱛᱟᱨᱯᱚᱨᱮ ᱢᱟᱹᱪᱤ, ᱞᱚᱴᱟ, ᱛᱟᱨᱯᱚᱨᱮ ᱥᱤᱸᱫᱩᱨ, ᱟᱨ ᱚᱱᱟ ᱫᱟᱹᱛᱟᱹᱱᱤ ᱠᱚ, ᱪᱟᱨᱮᱡ ᱠᱚ, ᱥᱟᱠᱟᱢ ᱠᱚ᱾ ᱱᱟᱭᱠᱮ ᱚᱲᱟᱜ ᱤᱨᱪᱤ ᱯᱚᱛᱟᱣ ᱠᱟᱫᱟᱞᱮ, ᱛᱟᱨᱯᱚᱨᱮ ᱜᱩᱨᱤᱡ ᱠᱟᱫᱟᱞᱮ ᱜᱚᱴᱟ ᱜᱮ, ᱟᱨ ᱥᱟᱹᱛ ᱥᱟᱯᱲᱟᱣ ᱠᱟᱜ ᱞᱮᱭᱟ ᱱᱟᱭᱠᱮ ᱟᱨ ᱦᱮᱡ ᱠᱟᱱᱟᱞᱮ᱾ ᱦᱩᱲᱩ ᱜᱟᱹᱪᱷᱤ ᱞᱮ ᱯᱟᱸᱡᱟ ᱠᱟᱫᱟ, ᱱᱟᱲᱠᱟ ᱦᱟᱥᱟ, ᱛᱟᱨᱯᱚᱨᱮ ᱥᱟᱠᱟᱢ, ᱫᱟᱹᱛᱟᱹᱱᱤ᱾ ᱱᱤᱛᱚᱜ ᱫᱚ ᱛᱩᱯᱩᱱᱟᱞᱮ, ᱛᱚ ᱡᱚᱛᱚ ᱦᱚᱲ ᱛᱩᱯᱩ ᱥᱟᱹᱛ ᱠᱟᱛᱮ ᱛᱟᱨᱯᱚᱨᱮ ᱩᱢ ᱱᱟᱲᱠᱟ ᱠᱟᱛᱮ ᱛᱟᱨᱯᱚᱨᱮ ᱱᱚᱣᱟ ᱵᱟᱹᱞᱤ ᱠᱚᱞᱮ ᱟᱹᱜᱩ ᱠᱟᱫᱟ, ᱱᱚᱣᱟ ᱨᱮ ᱤᱛᱟᱹ ᱞᱮ ᱮᱨᱟ, ᱜᱟᱹᱪᱷᱤ ᱞᱮ ᱵᱤᱫᱟ᱾ ᱛᱟᱨᱯᱚᱨᱮ ᱚᱠᱚᱭ ᱠᱚ ᱚᱱᱟ ᱰᱟᱞᱟ ᱨᱮᱠᱚ ᱢᱟᱱᱮ ᱦᱟᱹᱨ ᱟᱠᱚ, ᱩᱱᱠᱩ ᱠᱚᱫᱚ ᱢᱟᱱᱮ ᱚᱱᱠᱟ ᱤᱭᱟᱹ ᱥᱤᱢᱟᱹ ᱞᱮ ᱦᱟᱹᱴᱤᱧ ᱠᱚᱣᱟᱞᱮ᱾ ᱟᱨ ᱡᱟᱦᱟᱸᱭ ᱩᱱᱠᱩ ᱠᱟᱹᱴᱤᱡ ᱜᱤᱫᱟᱹᱨ ᱠᱚᱫᱚ, ᱩᱱᱠᱩ ᱠᱚᱫᱚ ᱯᱷᱩᱲᱩᱜ ᱨᱮ᱾ ᱡᱚᱛᱚ ᱜᱮ ᱢᱟᱱᱮ ᱪᱮᱫ, ᱮᱠᱷᱮᱱᱟᱜ ᱞᱮ ᱡᱚᱢᱟ, ᱢᱟᱱᱮ ᱵᱩᱞᱩᱝ ᱦᱚᱸ ᱵᱟᱝ, ᱛᱟᱨᱯᱚᱨᱮ ᱩᱛᱩ ᱦᱚᱸ ᱵᱟᱝ, ᱛᱤ ᱛᱮ ᱵᱟᱞᱮ ᱜᱟᱹᱫᱩᱨᱚᱜᱼᱟ, ᱟᱨ ᱥᱟᱵᱚᱱ ᱥᱩᱱᱩᱢ ᱦᱚᱸ ᱵᱟᱞᱮ ᱚᱡᱚᱜᱟ᱾ ᱵᱚᱦᱚᱜ ᱵᱟᱞᱮ ᱪᱤᱨᱩᱱᱚᱜᱼᱟ᱾ ᱵᱚᱦᱚᱜ ᱵᱟᱞᱮ ᱪᱤᱨᱩᱱᱚᱜᱼᱟ, ᱠᱟᱰᱮᱡ ᱛᱮᱞᱮ ᱜᱟᱹᱫᱩᱨᱚᱜᱼᱟ᱾ ᱟᱹᱰᱤ ᱜᱟᱱ ᱜᱮ᱾ ᱨᱟᱹᱥᱠᱟᱹ ᱫᱚ ᱨᱟᱹᱥᱠᱟᱹ ᱜᱮ, ᱩᱯᱟᱹᱥ ᱛᱮ᱾ ᱟᱫᱚ ᱨᱟᱹᱥᱠᱟᱹ ᱫᱚ ᱢᱟᱱᱮ ᱩᱯᱟᱹᱥ ᱛᱮ ᱨᱮᱦᱚᱸ ᱱᱚᱣᱟ ᱫᱚ ᱟᱞᱮᱭᱟᱜ ᱫᱚ ᱫᱚᱢᱮ ᱨᱟᱹᱥᱠᱟᱹ᱾ ᱦᱟᱱᱮ ᱥᱮᱛᱟᱜ ᱠᱷᱚᱡ ᱞᱮ ᱩᱯᱟᱹᱥ ᱟᱠᱟᱫᱟ, ᱤᱨᱪᱤ ᱠᱮᱫᱟᱞᱮ, ᱯᱚᱛᱟᱣ ᱠᱮᱫᱟᱞᱮ ᱚᱲᱟᱜ ᱠᱚ, ᱯᱚᱨᱮ ᱱᱟᱭᱠᱮ ᱥᱟᱡᱟᱣ ᱠᱮᱫ᱾ ᱨᱤᱛᱟ ᱱᱟᱱᱟ ᱛᱟᱱᱟ ᱛᱟᱨᱤᱛᱟ ᱱᱟᱱᱟ ᱛᱟᱨᱤᱛᱟ ᱱᱟᱱᱟ ᱛᱟᱱᱟ᱾ ᱯᱩᱡᱟᱨᱤ ᱵᱚᱜᱚᱱ ᱟᱭᱩ ᱪᱤᱨᱤ ᱪᱤᱨᱤ ᱯᱟᱫᱚ᱾ ᱥᱤᱵᱟᱫᱤ ᱵᱚᱜᱚᱱ ᱟᱭᱩ ᱪᱤᱨᱤ ᱨᱮ ᱫᱟᱫᱚ᱾ ᱛᱟᱨᱤ ᱛᱟᱱᱟᱱᱟ ᱛᱟᱨᱟᱱᱟ ᱛᱟᱨᱤ ᱛᱟᱱᱟᱱᱟ᱾ ᱛᱟᱨᱤ ᱛᱟᱱᱟᱱᱟ ᱛᱟᱨᱟᱱᱟ ᱛᱟᱱᱟᱱᱟ᱾ ᱟᱪᱪᱷᱟ, ᱱᱚᱜᱼᱚᱭ ᱯᱮ ᱥᱮᱨᱮᱧ ᱠᱮᱜᱼᱟ, ᱱᱚᱣᱟ ᱫᱚ ᱪᱮᱫ ᱥᱮᱨᱮᱧ ᱠᱟᱱᱟ? ᱛᱤᱱ ᱥᱚᱢᱚᱭ ᱠᱚ ᱥᱮᱨᱮᱧᱟ ᱱᱚᱣᱟ ᱫᱚ? ᱯᱩᱡᱟᱹ ᱥᱚᱢᱚᱭ᱾ ᱵᱚᱸᱜᱟ ᱵᱩᱨᱩ ᱥᱚᱢᱚᱭ᱾ ᱚᱠᱟᱨᱮ ᱵᱚᱸᱜᱟ ᱵᱩᱨᱩ ᱥᱚᱢᱚᱭ? ᱱᱚᱰᱮ ᱜᱷᱟᱴ ᱨᱮ᱾ ᱢᱟᱱᱮ ᱜᱷᱟᱴ ᱨᱮ᱾ ᱜᱷᱟᱴ ᱨᱮ᱾ ᱡᱚᱠᱷᱚᱱ ᱯᱮ ᱦᱟᱹᱨᱟ ᱦᱟᱸᱜ, ᱩᱱ ᱥᱚᱢᱚᱭ ᱱᱚᱣᱟ ᱯᱮ ᱥᱮᱨᱮᱧᱟ᱾ ᱱᱚᱣᱟ, ᱢᱟᱱᱮ, ᱱᱚᱣᱟ ᱯᱩᱡᱟᱹ ᱦᱩᱭᱩᱜᱼᱟ, ᱛᱟᱨᱯᱚᱨᱮ ᱜᱮ ᱡᱟᱣᱟ ᱠᱟᱨᱟᱢ ᱫᱚᱞᱮ ᱦᱟᱹᱨᱟ᱾ ᱟᱪᱪᱷᱟ, ᱟᱪᱪᱷᱟ, ᱱᱚᱜᱼᱚ ᱱᱟ ᱯᱩᱡᱟᱹ ᱵᱚᱸᱜᱟ ᱵᱩᱨᱩ ᱛᱟᱭᱱᱚᱢ ᱜᱮ ᱦᱟᱹᱨ ᱯᱮ ᱮᱦᱚᱵᱟ? ᱦᱮᱸ᱾ ᱟᱪᱪᱷᱟ, ᱱᱚᱜᱼᱚᱭ ᱡᱮ ᱯᱮ ᱦᱟᱹᱨᱟ, ᱩᱱ ᱥᱚᱢᱚᱭ ᱫᱚ ᱪᱮᱫ ᱠᱚᱯᱮ ᱢᱮᱥᱟᱣᱟᱜᱼᱟ? ᱦᱟᱹᱨ ᱥᱚᱢᱚᱭ ᱪᱮᱫ ᱯᱮ ᱪᱤᱠᱟᱹᱭᱟ? ᱯᱳᱭᱞᱳ ᱞᱮ ᱯᱩᱡᱟᱹᱭᱟ᱾ ᱯᱳᱭᱞᱳ ᱫᱚ ᱯᱩᱡᱟᱹ ᱦᱩᱭᱩᱜᱼᱟ, ᱛᱟᱨᱯᱚᱨᱮ ᱤᱛᱟᱹ ᱠᱚᱞᱮ, ᱢᱟᱱᱮ, ᱮᱨᱟᱞᱮ, ᱛᱟᱨᱯᱚᱨᱮ, ᱢᱟᱱᱮ, ᱵᱟᱹᱞᱤ ᱨᱮ ᱤᱛᱟᱹ ᱠᱚᱞᱮ ᱮᱨᱟ᱾ ᱛᱟᱨᱯᱚᱨᱮ ᱞᱮ ᱦᱟᱹᱨᱟ᱾ ᱮᱨ ᱠᱟᱛᱮ ᱰᱟᱞᱟ ᱨᱮᱯᱮ ᱨᱟᱠᱟᱵᱟᱞᱮ᱾ ᱚᱱᱟ ᱫᱚ ᱵᱟᱹᱞᱤ ᱨᱮ ᱞᱟᱦᱟ ᱛᱮᱯᱮ ᱢᱮᱥᱟᱭᱟ, ᱢᱮᱥᱟ ᱠᱟᱛᱮ ᱰᱟᱞᱟ ᱨᱮᱯᱮ ᱨᱟᱠᱟᱵᱟ᱾ ᱟᱪᱪᱷᱟ, ᱚᱠᱚᱭ ᱠᱚ ᱨᱟᱠᱟᱵᱟ ᱚᱱᱟ ᱫᱚ? ᱚᱱᱟ ᱫᱚ ᱩᱱᱠᱩ ᱠᱟᱹᱴᱤᱡ ᱠᱟᱹᱴᱤᱡ ᱢᱟᱹᱭ ᱛᱟᱠᱚ᱾ ᱢᱟᱹᱭ ᱛᱟᱠᱚ᱾ ᱟᱨ ᱡᱟᱦᱟᱸᱭ ᱠᱚᱠᱚ ᱮᱦᱚᱵᱟ, ᱩᱱᱠᱩ ᱫᱚ ᱡᱟᱦᱟᱸᱭ ᱠᱤᱱ ᱥᱟᱵᱟ, ᱩᱱᱠᱤᱱ ᱠᱤᱱ ᱨᱟᱠᱟᱵᱟ ᱚᱱᱟ ᱵᱟᱹᱞᱤ ᱫᱚ᱾ ᱟᱪᱪᱷᱟ᱾ ᱟᱪᱪᱷᱟ, ᱥᱟᱱᱟᱢ ᱠᱚ ᱡᱚᱦᱟᱨ᱾ ᱠᱟᱨᱟᱢ ᱫᱚ ᱠᱟᱞᱟᱯᱚᱛᱤ ᱟᱹᱛᱩ ᱨᱮᱱᱟᱜ ᱯᱨᱟᱭ ᱯᱨᱚᱛᱮᱠ ᱥᱮᱨᱢᱟ ᱜᱮ ᱟᱹᱰᱤ ᱱᱟᱯᱟᱭ ᱦᱩᱭᱩᱜᱼᱟ, ᱟᱹᱰᱤ ᱡᱟᱠ ᱡᱚᱢᱚᱠ ᱟᱛᱮᱫ᱾ ᱛᱚ ᱱᱤᱭᱟᱹ ᱵᱟᱨ ᱦᱚᱸ ᱢᱚᱱᱮ ᱦᱩᱭᱩᱜ ᱠᱟᱱᱟ, ᱯᱟᱹᱦᱤᱞ ᱥᱮᱨᱢᱟ ᱠᱷᱚᱱ ᱱᱤᱭᱟᱹ ᱵᱟᱨᱟᱜ ᱡᱟᱦᱟᱸ ᱥᱟᱯᱲᱟᱣ, ᱚᱱᱟ ᱫᱚ ᱟᱹᱰᱤ, ᱢᱟᱱᱮ, ᱟᱹᱰᱤ ᱵᱷᱟᱹᱜᱤ ᱥᱟᱯᱲᱟᱣ ᱟᱨᱠᱤ᱾ ᱛᱚ ᱚᱱᱟ ᱞᱮᱠᱟᱛᱮ ᱱᱚᱰᱮ ᱛᱮᱦᱮᱧ 27 ᱛᱟᱹᱨᱤᱠᱷ, 27ᱥᱮ ᱫᱟᱸᱥᱟᱭ, ᱛᱚ ᱛᱮᱦᱮᱧ ᱠᱟᱨᱢᱟᱴᱤ ᱠᱚ ᱢᱤᱫ ᱜᱷᱟᱹᱲᱤᱡ ᱞᱟᱦᱟ ᱜᱮ ᱱᱟᱭᱠᱮ ᱚᱲᱟᱜ ᱠᱷᱚᱱ, ᱱᱟᱭᱠᱮ ᱚᱲᱟᱜ ᱥᱟᱯᱷᱟ ᱥᱟᱹᱯᱷᱤ ᱠᱟᱛᱮᱫ, ᱡᱟᱦᱟᱸ ᱨᱮ ᱡᱟᱣᱟ ᱠᱚ ᱫᱚᱦᱚᱭᱟ, ᱥᱟᱯᱷᱟ ᱥᱟᱹᱯᱷᱤ ᱠᱟᱛᱮᱫ ᱠᱚ ᱚᱰᱚᱠᱮᱱᱟ᱾ ᱛᱚ ᱱᱤᱛᱚᱜ ᱫᱚ ᱡᱮᱦᱮᱛᱩ ᱛᱮᱦᱮᱧ ᱫᱚ ᱦᱟᱹᱨ ᱫᱤᱱ ᱠᱟᱱᱟ, ᱯᱳᱭᱞᱳ ᱫᱤᱱ ᱠᱟᱱᱟ, ᱚᱱᱟ ᱞᱮᱠᱟᱛᱮ ᱛᱮᱦᱮᱧ ᱫᱚ ᱵᱮᱥᱤ ᱫᱚ ᱵᱟᱝ, ᱡᱳᱨ 20 ᱛᱷᱮᱠᱮ 25 ᱡᱚᱱ ᱠᱚ ᱦᱩᱭᱩᱜᱼᱟ᱾ ᱠᱤᱱᱛᱩ ᱵᱤᱫ 3 ᱫᱤᱱ ᱞᱟᱦᱟ ᱦᱤᱞᱳᱜ ᱛᱮᱫᱚ ᱚᱱᱟ ᱫᱚ ᱯᱨᱟᱭ 50 ᱡᱚᱱ ᱠᱚ ᱥᱮᱴᱮᱨᱟ ᱟᱨᱠᱤ, 40 ᱮᱵᱟᱵᱷ᱾ ᱛᱚ ᱯᱨᱚᱛᱤ ᱵᱚᱪᱷᱚᱨ ᱜᱮ ᱧᱮᱞ ᱟᱠᱟᱱᱟ ᱡᱮ ᱵᱤᱫ 3 ᱫᱤᱱ ᱢᱟᱲᱟᱝ ᱠᱷᱚᱱ ᱠᱚ ᱢᱮᱥᱟᱜᱼᱟ, ᱡᱟᱦᱟᱸᱭ ᱱᱚᱰᱮ ᱨᱮᱱ ᱢᱟᱹᱭ ᱛᱟᱠᱚ, ᱵᱷᱟᱹᱭᱡᱤ ᱛᱟᱠᱚ ᱡᱟᱦᱟᱸᱭ ᱠᱚ ᱜᱚᱝ ᱦᱩᱭ ᱠᱟᱱᱟ, ᱩᱱᱠᱩ ᱠᱚᱠᱚ ᱦᱤᱡᱩᱜᱼᱟ, ᱡᱟᱦᱟᱸᱭ ᱠᱚᱠᱚ ᱯᱩᱨᱟᱹᱣᱟ, ᱩᱱᱠᱩ ᱠᱚᱦᱚᱸ ᱠᱚ ᱢᱮᱥᱟᱜᱼᱟ ᱥᱮᱠᱚ ᱦᱤᱡᱩᱜᱼᱟ, ᱥᱮᱞᱮᱫᱚᱜᱼᱟ ᱠᱚ᱾ ᱤᱱᱠᱟᱹ ᱞᱮᱠᱟᱛᱮ 40 ᱡᱚᱱ ᱪᱮᱛᱟᱱ ᱠᱚ ᱯᱟᱨᱚᱢᱟ ᱟᱨᱠᱤ᱾ ᱟᱨ ᱠᱟᱞᱟᱯᱚᱛᱤ ᱨᱮᱱᱟᱜ ᱠᱟᱨᱟᱢ ᱫᱚ ᱱᱚᱣᱟ ᱫᱷᱟᱨᱮ ᱯᱟᱥᱮ ᱨᱮᱱᱟᱜ ᱠᱟᱨᱟᱢ ᱠᱷᱚᱱ ᱫᱚ ᱵᱮᱥ ᱟᱞᱟᱫᱟ ᱢᱤᱫᱴᱮᱱ, ᱢᱟᱱᱮ, ᱨᱟᱹᱥᱠᱟᱹ ᱥᱟᱞᱟᱜ ᱯᱟᱥᱟᱯᱟᱥᱤ ᱟᱹᱛᱩ ᱨᱮᱱ ᱦᱚᱲ ᱦᱚᱸ ᱱᱚᱰᱮ ᱠᱚ ᱥᱮᱴᱮᱨᱚᱜᱼᱟ ᱮᱵᱚᱝ ᱨᱟᱹᱥᱠᱟᱹ ᱥᱟᱞᱟᱜ ᱞᱮ ᱯᱟᱨᱚᱢᱟ᱾ ᱟᱨ ᱤᱱᱟᱹ ᱥᱟᱶᱛᱮ ᱞᱟᱹᱭ ᱛᱚᱨᱟ ᱜᱟᱱᱚᱜᱼᱟ ᱡᱮ ᱵᱤᱱᱛᱤ, ᱱᱤᱭᱟᱹ ᱵᱟᱨ ᱫᱚ ᱵᱤᱱᱛᱤ ᱨᱮᱱᱟᱜ ᱦᱚᱸ ᱵᱮᱥ ᱥᱟᱯᱲᱟᱣ ᱧᱮᱞᱚᱜ ᱠᱟᱱᱟ ᱟᱹᱛᱩ 16 ᱟᱱᱟ ᱯᱟᱦᱴᱟ ᱠᱷᱚᱱ᱾ ᱛᱚ ᱚᱱᱟ ᱞᱮᱠᱟᱛᱮ ᱵᱤᱱᱛᱤ ᱦᱚᱸ ᱱᱤᱭᱟᱹ ᱵᱟᱨ ᱫᱚ ᱢᱚᱱᱮ ᱦᱩᱭᱩᱜ ᱠᱟᱱᱟ ᱠᱷᱩᱵ ᱵᱷᱟᱹᱜᱤ ᱦᱩᱭᱩᱜᱼᱟ ᱦᱟᱸᱜ᱾ ᱱᱚᱨᱮᱱ ᱥᱚᱨᱮᱱ, ᱡᱟᱦᱟᱸᱭ ᱫᱚᱵᱚᱱ ᱵᱟᱰᱟᱭᱮᱭᱟ, ᱠᱷᱟᱴᱚ ᱜᱟᱭᱟᱱ ᱵᱟᱰᱚᱦᱤ, ᱟᱨ ᱩᱱᱤ ᱦᱤᱡᱩᱜ ᱠᱟᱱᱟ, ᱥᱟᱶᱛᱮ ᱨᱮᱰᱤᱭᱳ ᱟᱨᱴᱤᱥᱴ ᱢᱩᱫᱟᱹᱢ ᱥᱚᱨᱮᱱ᱾ ᱛᱚ ᱱᱩᱠᱤᱱ ᱥᱟᱶᱛᱮ ᱟᱹᱠᱤᱱ ᱨᱮᱱ ᱜᱚᱲᱚ ᱜᱚᱯᱚᱲᱚ ᱟᱛᱮᱫ ᱵᱤᱱᱛᱤ ᱥᱟᱹᱠᱷᱤ ᱥᱚᱵᱷᱟᱜᱼᱟ᱾ ᱟᱨ ᱥᱟᱶ ᱥᱟᱶᱛᱮ ᱯᱚᱨᱮᱨ ᱫᱤᱱ ᱦᱤᱞᱳᱜ ᱨᱮᱱᱟᱜ ᱫᱚᱱ, ᱚᱱᱟ ᱫᱚ ᱦᱩᱭᱩᱜ ᱠᱟᱱᱟ ᱫᱟᱸᱥᱟᱭ ᱵᱚᱸᱜᱟ ᱨᱮᱱᱟᱜ ᱢᱩᱪᱟᱹᱫ ᱵᱤᱫ ᱟᱨ ᱥᱚᱨᱦᱟᱭ ᱵᱚᱸᱜᱟ ᱨᱮᱱᱟᱜ ᱯᱳᱭᱞᱳ ᱫᱤᱱ ᱦᱤᱞᱳᱜ ᱫᱚᱱ᱾ ᱟᱨ ᱫᱚᱱ ᱦᱤᱞᱳᱜ ᱦᱚᱸ ᱟᱞᱮ ᱞᱮ ᱟᱥᱟᱭᱟ, ᱯᱟᱹᱦᱤᱞ ᱥᱮᱨᱢᱟ ᱠᱷᱚᱱ ᱱᱤᱭᱟᱹ ᱥᱮᱨᱢᱟ ᱫᱚ ᱟᱭᱢᱟ ᱩᱛᱟᱹᱨ ᱫᱚᱞ ᱠᱚ ᱟᱨ ᱥᱟᱹᱠᱷᱤ ᱥᱚᱵᱷᱟᱭ ᱛᱮ ᱱᱚᱣᱟ ᱠᱟᱨᱟᱢ ᱟᱹᱰᱤ ᱱᱟᱯᱟᱭ ᱥᱟᱺᱦᱤᱡ ᱠᱟᱨᱟᱢ ᱜᱚᱸᱥᱟᱭ ᱞᱮ ᱵᱤᱫᱟᱹᱭ ᱫᱟᱲᱮᱭᱟᱭᱟ᱾ ᱟᱨ ᱟᱥᱚᱜ ᱟᱞᱮ ᱥᱟᱱᱟᱢ ᱠᱚ ᱱᱚᱣᱟ ᱠᱟᱨᱟᱢ ᱯᱚᱨᱚᱵᱽ, ᱰᱟᱠ ᱠᱟᱨᱟᱢ ᱯᱚᱨᱚᱵᱽ ᱥᱟᱹᱠᱷᱤ ᱥᱚᱵᱷᱟᱭ ᱞᱟᱹᱜᱤᱫ ᱥᱮᱴᱮᱨ ᱯᱮ ᱛᱟᱦᱮᱱ ᱛᱟᱵᱚᱱᱟ᱾ ᱡᱚᱦᱟᱨ᱾